ᱛᱟ ᱟᱯᱮ ᱥᱮᱫ ᱫᱚ ᱥᱤᱵᱩ ᱥᱚᱨᱮᱱ ᱪᱟᱞᱟᱣ ᱵᱟᱲᱟᱜ ᱠᱟᱱ ᱛᱟᱦᱮᱸ ᱜᱮᱭᱟ? ᱦᱮᱸ, ᱪᱟᱞᱟᱜ ᱠᱟᱱ ᱜᱮᱭᱟ᱾ ᱧᱮᱞ ᱵᱟᱲᱟ ᱠᱟᱫᱮ ᱯᱮ ᱞᱟᱦᱟᱛᱮ? ᱦᱮᱸ᱾ ᱟᱨ ᱦᱮᱢᱚᱱᱛ ᱥᱚᱨᱮᱱ? ᱦᱮᱢᱚᱱᱛ ᱥᱚᱨᱮᱱ? ᱦᱮᱸ? ᱩᱱᱤ ᱦᱚᱸᱞᱮ ᱧᱮᱞ ᱩᱱᱤ ᱦᱚᱸᱞᱮ ᱧᱮᱞ ᱠᱟᱫᱮ ᱜᱮᱭᱟ᱾ ᱧᱮᱞ᱾ आप चाचा कहाँ से आए थे? रामगढ़ से। कहाँ से? रामगढ़। ओ, आप लोग भी पसंद करते थे उसको? अरे, हमारा घर का आदमी है, पसंद की बात क्यों कर रहे हैं यार? जितना झारखंडी में है ना, सब उनके बच्चे हैं। अच्छा, अच्छा। तो हम लोग के लिए माँ भी बोलिए या बाप भी बोलिए, हम लोग के लिए वही थे। अच्छा, माँ भी बाप भी ना? बाप भी, हाँ। ये गुरु जी हम लोग के लिए है। अच्छा। गुरु समान है। गुरु समान है। हाँ, बहुत अच्छे आदमी थे। ᱟᱪᱪᱷᱟ᱾ ᱥᱟᱱᱟᱢ ᱠᱚ ᱡᱚᱦᱟᱨ, ᱟᱨ ᱢᱤᱫ ᱫᱷᱟᱣ ᱥᱟᱱᱛᱟᱲᱤ ᱟᱲᱟᱝ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱤᱧ ᱱᱤᱛᱚᱜ ᱱᱮᱢᱨᱟ ᱨᱮ ᱢᱮᱱᱟᱭᱟ, ᱡᱟᱦᱟᱸ ᱫᱚ ᱫᱤᱥᱚᱢ ᱜᱩᱨᱩ ᱥᱤᱵᱩ ᱥᱚᱨᱮᱱᱟᱜ ᱡᱟᱦᱟᱸ ᱡᱟᱱᱟᱢ ᱟᱹᱛᱩ ᱠᱟᱱᱟ, ᱚᱸᱰᱮ ᱢᱤᱱᱟᱹᱧᱟ᱾ ᱛᱮᱦᱮᱧ ᱫᱚ ᱡᱟᱦᱟᱸ ᱫᱤᱥᱚᱢ ᱜᱩᱨᱩ ᱥᱤᱵᱩ ᱥᱚᱨᱮᱱᱟᱜ ᱵᱷᱟᱸᱰᱟᱱ ᱠᱟᱱᱟ, ᱛᱚ ᱚᱱᱟ ᱨᱮᱱᱟᱜ ᱫᱚᱥᱟᱨ ᱫᱤᱱ ᱠᱟᱱᱟ᱾ ᱯᱟᱹᱦᱤᱞ ᱫᱤᱱ ᱫᱚ ᱦᱚᱞᱟ ᱛᱟᱦᱮᱸ ᱠᱟᱱᱟ 15 ᱛᱟᱹᱨᱤᱠᱷ, ᱛᱮᱦᱮᱧ ᱫᱚ 16 ᱛᱟᱹᱨᱤᱠᱷ ᱠᱟᱱᱟ, ᱟᱨ 16 ᱟᱜᱚᱥᱴ ᱠᱟᱱᱟ᱾ ᱛᱚ ᱛᱮᱦᱮᱧ ᱠᱟᱱᱟ, ᱛᱚ ᱛᱮᱦᱮᱧ ᱵᱚᱱ ᱧᱮᱞᱟ ᱪᱮᱫ ᱠᱚ ᱚᱸᱰᱮ ᱠᱟᱹᱢᱤ ᱦᱚᱨᱟ ᱦᱩᱭᱩᱜ ᱠᱟᱱᱟ, ᱛᱤᱱᱟᱹᱜ ᱦᱚᱲ ᱠᱚ ᱥᱮᱴᱮᱨᱚᱜ ᱠᱟᱱᱟ᱾ ᱟᱯᱮ ᱧᱮᱞ ᱫᱟᱲᱮᱭᱟᱜᱼᱟ, ᱱᱚᱰᱮ ᱫᱚ ᱡᱟᱦᱟᱸ ᱠᱟᱨ ᱯᱟᱨᱠᱤᱝ ᱠᱟᱱᱟ, ᱱᱚᱰᱮ ᱠᱷᱚᱱᱟᱜ ᱡᱟᱹᱱᱤᱡ ᱚᱸᱰᱮ 4 ᱠᱤᱞᱳᱢᱤᱴᱟᱨ ᱜᱟᱱ ᱢᱮᱱᱟᱜᱼᱟ, ᱡᱟᱦᱟᱸ ᱴᱷᱮᱱ ᱥᱤᱵᱩ ᱥᱚᱨᱮᱱᱟᱜ ᱟᱹᱛᱩ᱾ ᱛᱚ ᱚᱸᱰᱮ ᱠᱟᱨ ᱯᱟᱨᱠᱤᱝ ᱠᱟᱱᱟ, ᱛᱚ ᱯᱟᱨᱠᱤᱝ ᱱᱚᱰᱮ ᱠᱟᱨ ᱞᱮ ᱫᱚᱦᱚ ᱦᱚᱴᱚ ᱠᱟᱫᱟ, ᱟᱞᱮᱭᱟᱜ ᱡᱟᱦᱟᱸ ᱜᱟᱹᱰᱤ ᱛᱟᱦᱮᱸ ᱠᱟᱱᱟ, ᱚᱱᱟ ᱞᱮ ᱫᱚᱦᱚ ᱦᱚᱴᱚ ᱠᱟᱫᱟ᱾ ᱟᱨ ᱱᱚᱰᱮ ᱠᱷᱚᱱ ᱱᱚᱜᱼᱚᱭ ᱯᱮ ᱧᱮᱞ ᱫᱟᱲᱮᱭᱟᱜᱼᱟ, ᱱᱚᱛᱮ ᱡᱟᱦᱟᱸ ᱢᱮᱱᱟᱜᱼᱟ, ᱱᱚᱣᱟ ᱴᱮᱢᱯᱩ ᱛᱮ, ᱱᱚᱣᱟ ᱚᱴᱳ ᱛᱮᱠᱚ ᱤᱫᱤᱭᱮᱫ ᱠᱚᱣᱟ ᱦᱟᱸᱰᱮ ᱫᱷᱟᱹᱵᱤᱡ, ᱡᱟᱦᱟᱸ ᱫᱚ ᱩᱱᱤᱭᱟᱜ ᱚᱲᱟᱜ ᱠᱟᱱᱟ, ᱚᱸᱰᱮ ᱛᱮᱠᱚ ᱤᱫᱤᱭᱮᱫ ᱠᱚᱣᱟ᱾ ᱛᱚ ᱫᱮᱞᱟ ᱚᱸᱰᱮ ᱵᱚᱱ ᱪᱟᱞᱟᱜᱼᱟ ᱟᱨ ᱵᱚᱱ ᱧᱮᱞᱟ, ᱥᱟᱶᱛᱮ ᱰᱟᱦᱟᱨ ᱠᱚᱦᱚᱸ ᱵᱚᱱ ᱧᱮᱞᱟ, ᱟᱨ ᱚᱸᱰᱮ ᱪᱮᱫ ᱠᱚ ᱦᱩᱭᱩᱜ ᱠᱟᱱᱟ, ᱚᱱᱟ ᱠᱚᱵᱚᱱ ᱧᱮᱞᱟ᱾ ᱛᱚ ᱴᱷᱤᱠ ᱜᱮᱭᱟ, ᱟᱨ ᱚᱱᱟ ᱥᱟᱶᱛᱮ ᱟᱨᱦᱚᱸ ᱦᱚᱲ ᱠᱚ ᱥᱟᱞᱟᱜ ᱵᱚᱱ ᱜᱟᱞᱢᱟᱨᱟᱣᱟ᱾ ᱛᱚ ᱫᱮᱞᱟ ᱢᱟ᱾ ᱛᱚ ᱵᱚᱭᱦᱟ ᱠᱚ, ᱜᱟᱹᱰᱤ ᱯᱟᱨᱠᱤᱝ ᱦᱚᱴᱚ ᱠᱟᱛᱮ ᱟᱞᱮ ᱞᱮ ᱢᱚᱦᱰᱟᱭᱮᱱᱟ, ᱡᱟᱦᱟᱸ ᱫᱚ ᱥᱤᱵᱩ ᱥᱚᱨᱮᱱᱟᱜ ᱡᱟᱱᱟᱢ ᱟᱹᱛᱩ ᱥᱮᱱ᱾ ᱛᱚ ᱚᱸᱰᱮ ᱠᱷᱚᱱ ᱫᱚ ᱱᱚᱰᱮ ᱫᱚ ᱡᱟᱦᱟᱸ ᱜᱟᱹᱰᱤ ᱯᱟᱨᱠᱤᱝ ᱠᱮᱜᱼᱟ ᱞᱮ, ᱚᱸᱰᱮ ᱫᱚ 5 ᱠᱤᱞᱳᱢᱤᱴᱟᱨ ᱢᱮᱱᱟᱜᱼᱟ᱾ ᱛᱚ ᱚᱸᱰᱮ ᱞᱮ ᱢᱚᱦᱰᱟᱭᱮᱱᱟ᱾ ᱛᱚ ᱨᱟᱥᱛᱟ ᱨᱮ ᱟᱹᱰᱤ ᱞᱟᱹᱴᱩ ᱞᱟᱹᱴᱩ ᱦᱳᱞᱰᱤᱝ ᱯᱳᱥᱴᱟᱨ ᱠᱚ ᱞᱟᱜᱟᱣ ᱛᱟᱦᱮᱸ ᱠᱟᱱᱟ ᱫᱤᱥᱚᱢ ᱜᱩᱨᱩ ᱥᱤᱵᱩ ᱥᱚᱨᱮᱱᱟᱜ᱾ ᱟᱨ ᱚᱱᱟ ᱰᱟᱦᱟᱨ ᱨᱮ ᱞᱟᱭᱤᱴ ᱠᱚᱠᱚ ᱯᱷᱤᱴ ᱟᱠᱟᱫᱼᱟ, ᱡᱟᱦᱟᱸ ᱫᱚ ᱟᱹᱭᱩᱵ ᱨᱮᱱᱟᱜ ᱵᱷᱤᱰᱤᱭᱳ ᱨᱮᱧ ᱩᱫᱩᱜ ᱟᱠᱟᱫ ᱯᱮ ᱜᱮᱭᱟ᱾ ᱛᱚ ᱜᱟᱹᱰᱤ ᱯᱟᱨᱠᱤᱝ ᱦᱚᱴᱚ ᱠᱟᱛᱮ ᱟᱞᱮ 4 ᱠᱤᱞᱳᱢᱤᱴᱟᱨ ᱫᱚ ᱴᱮᱢᱯᱩ ᱛᱮᱠᱚ ᱤᱫᱤ ᱠᱮᱫ ᱞᱮᱭᱟ, ᱟᱨ 1 ᱠᱤᱞᱳᱢᱤᱴᱟᱨ ᱫᱚ ᱛᱟᱲᱟᱢ ᱛᱮᱜᱮ ᱡᱚᱛᱚ ᱦᱚᱲ ᱠᱚ ᱥᱮᱱᱚᱜ ᱠᱟᱱ ᱛᱟᱦᱮᱱᱟ᱾ ᱛᱚ ᱟᱞᱮ ᱦᱚᱸ ᱛᱟᱲᱟᱢ ᱛᱮᱜᱮ ᱞᱮ ᱥᱮᱱ ᱮᱱᱟ᱾ ᱛᱚ ᱟᱞᱮ ᱱᱤᱛᱚᱜ ᱛᱟᱲᱟᱢ ᱛᱮᱞᱮ ᱪᱟᱞᱟᱜ ᱠᱟᱱᱟ, ᱡᱟᱦᱟᱸ ᱫᱚ ᱡᱟᱦᱟᱸ ᱨᱮ ᱥᱤᱵᱩ ᱥᱚᱨᱮᱱᱟᱜ ᱚᱲᱟᱜ ᱢᱮᱱᱟᱜᱼᱟ, ᱚᱸᱰᱮ ᱫᱷᱟᱹᱵᱤᱡ᱾ ᱛᱚ ᱱᱤᱛᱚᱜ ᱟᱹᱰᱤ ᱥᱟᱺᱜᱤᱧ ᱜᱮᱭᱟ ᱦᱟᱸᱜ, ᱚᱸᱰᱮ ᱟᱹᱰᱤ ᱥᱟᱺᱜᱤᱧ ᱫᱚ ᱵᱟᱝ, 1 ᱠᱤᱞᱳᱢᱤᱴᱟᱨ ᱜᱟᱱ ᱢᱮᱱᱟᱜᱼᱟ᱾ ᱛᱚ ᱱᱩᱠᱩ ᱚᱠᱟ ᱠᱷᱚᱡ ᱠᱚ ᱦᱮᱡ ᱠᱟᱱᱟ? ᱵᱟᱨᱦᱮᱴ, ᱵᱟᱨᱦᱮᱴ᱾ ᱵᱟᱨᱦᱮᱴ᱾ ᱟᱢ ᱫᱚ ᱚᱠᱟ ᱠᱷᱚᱡ? ᱵᱟᱨᱦᱮᱴ ᱠᱷᱚᱡ ᱜᱮ ᱵᱟᱝ? ᱛᱚ ᱦᱮᱢᱚᱱᱛ ᱥᱚᱨᱮᱱ ᱫᱚ ᱟᱯᱮ ᱨᱮᱱ ᱜᱮ ᱵᱤᱫᱷᱟᱭᱚᱠ ᱠᱟᱱᱟᱭ ᱥᱮ? ᱦᱮᱸ᱾ ᱛᱚ ᱱᱮᱢᱨᱟ ᱟᱹᱛᱩ ᱞᱮ ᱥᱮᱴᱮᱨ ᱮᱱᱟ᱾ ᱱᱮᱢᱨᱟ ᱟᱹᱛᱩ ᱱᱚᱣᱟ ᱫᱚ᱾ ᱱᱟᱯᱮ ᱧᱮᱞ ᱠᱚ ᱛᱤᱱᱟᱹᱜ ᱦᱚᱲ ᱥᱟᱸᱜᱮ ᱦᱚᱲ ᱠᱚ ᱪᱟᱞᱟᱜ ᱠᱟᱱᱟ᱾ ᱛᱚ ᱱᱚᱣᱟ ᱫᱚ ᱱᱮᱢᱨᱟ ᱟᱹᱛᱩ ᱠᱟᱱᱟ, ᱱᱮᱢᱨᱟ᱾ ᱱᱚᱰᱮ ᱠᱷᱚᱡ ᱜᱮ ᱥᱴᱟᱨᱴ ᱠᱟᱱᱟ, ᱮᱦᱚᱵᱚᱜ ᱠᱟᱱᱟ᱾ ᱦᱟᱱᱛᱮ ᱞᱟᱦᱟᱜ ᱠᱟᱱᱟ, ᱦᱤᱡᱩᱜ ᱢᱮ᱾ हाय गाइस, हम लोग अभी पहुंच चुके हैं बदी। ᱱᱟᱥᱛᱟ ᱫᱟᱲᱮᱭᱟᱜᱼᱟ, ᱱᱟᱥᱛᱟ ᱨᱮᱭᱟᱜ ᱵᱮᱵᱚᱥᱛᱷᱟ ᱢᱮᱱᱟᱜᱼᱟ᱾ ᱱᱟᱥᱛᱟ ᱨᱮᱱᱟᱜ ᱵᱮᱵᱚᱥᱛᱷᱟ ᱢᱮᱱᱟᱜᱼᱟ? ᱧᱮᱞ ᱯᱮ ᱵᱚᱭᱦᱟ ᱠᱚ, ᱛᱤᱱᱟᱹᱜ ᱵᱷᱤᱲ, ᱛᱤᱱᱟᱹᱜ ᱦᱚᱲ ᱠᱚ ᱦᱤᱡᱩᱜ ᱛᱮᱜᱮ ᱢᱮᱱᱟᱜ ᱠᱚᱣᱟ᱾ ᱮᱱᱟᱱ ᱠᱷᱚᱱ ᱱᱚᱜᱼᱚ ᱱᱚᱝᱠᱟ ᱜᱮ ᱮᱠᱫᱚᱢ ᱨᱮᱜᱩᱞᱟᱨ ᱦᱚᱲ ᱠᱚ ᱦᱤᱡᱩᱜ ᱠᱟᱱᱟ, ᱦᱤᱡᱩᱜ ᱛᱮᱜᱮ ᱢᱮᱱᱟᱜ ᱠᱚᱣᱟ, ᱦᱤᱡᱩᱜ ᱛᱮᱜᱮ ᱨᱮᱜᱩᱞᱟᱨ ᱦᱤᱡᱩᱜ ᱠᱟᱱᱟ᱾ ᱛᱚ ᱞᱟᱹᱭ ᱫᱟᱲᱮᱭᱟᱜ ᱯᱮ ᱡᱮ ᱞᱩᱜᱩᱵᱩᱨᱩ ᱜᱷᱟᱱᱴᱟ ᱵᱟᱲᱮ ᱨᱮ ᱛᱤᱱᱟᱹᱜ ᱵᱷᱤᱲ ᱛᱟᱦᱮᱱ ᱛᱟᱦᱮᱸᱫ, ᱞᱩᱜᱩᱵᱩᱨᱩ ᱜᱷᱟᱱᱴᱟ ᱵᱟᱲᱮ ᱨᱮ ᱛᱤᱱᱟᱹᱜ ᱵᱷᱤᱲ ᱛᱟᱦᱮᱱ ᱛᱟᱦᱮᱸᱫ, ᱚᱱᱟ ᱠᱷᱚᱱ सामाजिक, मतलब, राजनीतिक के साथ साथ सामाजिक का उत्थान जो है, बहुत ज़बरदस्त। ᱧᱮᱞ ᱠᱚᱯᱮ ᱛᱤᱱᱟᱹᱜ ᱵᱷᱤᱲ, ᱛᱤᱱᱟᱹᱜ ᱦᱚᱲ ᱠᱚ ᱦᱤᱡᱩᱜ ᱠᱟᱱᱟ᱾ ᱟᱱᱫᱟᱡᱽ ᱠᱚ ᱞᱟᱜᱟᱣ ᱠᱟᱫᱟ ᱡᱮ 12 ᱞᱟᱠᱷ, 15 ᱞᱟᱠᱷ ᱦᱚᱲ ᱠᱚ ᱦᱩᱭᱩᱜᱼᱟ ᱮᱱᱟᱱ ᱠᱷᱚᱱᱟᱜ᱾ ᱦᱤᱡᱩᱜ ᱛᱮᱜᱮ ᱢᱮᱱᱟᱜ ᱠᱚᱣᱟ᱾ ᱱᱚᱣᱟ ᱫᱚ ᱱᱮᱢᱨᱟ ᱟᱹᱛᱩ ᱨᱮᱱᱟᱜ ᱟᱹᱪᱩᱨ ᱡᱟᱭᱜᱟ ᱠᱟᱱᱟ᱾ ᱱᱚᱣᱟ ᱫᱚ ᱴᱟᱣᱟᱨ ᱪᱚᱠ ᱦᱚᱸᱠᱚ ᱢᱮᱛᱟᱜ ᱠᱟᱱᱟ᱾ ᱛᱚ ᱦᱟᱱᱮ ᱦᱟᱱᱛᱮ ᱨᱮ ᱡᱟᱦᱟᱸ ᱯᱮ ᱧᱮᱞ ᱧᱟᱢᱮᱜᱼᱟ, ᱚᱱᱟ ᱞᱟᱭᱤᱴ ᱥᱤᱫᱷᱟᱹ ᱛᱮ ᱢᱤᱫ ᱥᱟᱥᱟᱝ ᱵᱤᱞᱰᱤᱝ, ᱡᱟᱦᱟᱸ ᱫᱚ ᱩᱱᱟᱹᱜ ᱥᱟᱺᱜᱤᱧ ᱠᱷᱚᱱ ᱫᱚ ᱟᱹᱰᱤ ᱠᱟᱹᱴᱤᱡ ᱢᱟᱨᱟᱝ ᱧᱮᱞᱚᱜ ᱠᱟᱱᱟ, ᱚᱱᱟᱜᱮ ᱦᱮᱢᱚᱱᱛ ᱥᱚᱨᱮᱱᱟᱜ ᱚᱲᱟᱜ ᱫᱚ᱾ ᱱᱚᱰᱮ ᱫᱚ ᱦᱟᱸᱜ ᱚᱱᱟ ᱜᱮᱴ ᱴᱷᱮᱱᱟᱜ ᱠᱟᱱ ᱜᱮᱭᱟ ᱱᱚᱣᱟ ᱫᱚ᱾ ᱚᱸᱰᱮ ᱠᱚ ᱮᱥᱮᱫ ᱟᱠᱟᱫ ᱠᱚ ᱛᱟᱦᱮᱱᱟ, ᱚᱱᱛᱮ ᱵᱟᱠᱚ ᱵᱚᱞᱚ ᱦᱚᱪᱚ ᱟᱠᱚ ᱠᱟᱱ ᱛᱟᱦᱮᱱᱟ, ᱪᱮᱫᱟᱜ ᱥᱮ ᱚᱱᱛᱮ ᱵᱷᱤᱲᱚᱜ ᱠᱟᱱᱟ, ᱚᱱᱟ ᱤᱭᱟᱹᱛᱮ ᱵᱟᱠᱚ ᱵᱚᱞᱚ ᱦᱚᱪᱚ ᱟᱠᱚ ᱠᱟᱱ ᱛᱟᱦᱮᱱᱟ᱾ ᱛᱚ ᱛᱟᱭᱚᱢ ᱛᱮ ᱦᱟᱸᱜ ᱵᱚᱞᱚ ᱫᱚᱠᱚ ᱵᱚᱞᱚ ᱦᱚᱪᱚᱣᱟᱜ ᱠᱚᱣᱟ᱾ ᱡᱟᱦᱟᱸ ᱞᱟᱭᱤᱴ ᱧᱮᱞᱚᱜ ᱠᱟᱱᱟ, ᱚᱱᱟ ᱠᱷᱚᱱ ᱦᱟᱱᱛᱮ ᱛᱟᱭᱚᱢ ᱥᱮᱫ ᱨᱮᱜᱮ ᱩᱱᱠᱩᱣᱟᱜ ᱚᱲᱟᱜ ᱫᱚ ᱢᱮᱱᱟᱜᱼᱟ᱾ ᱚᱱᱛᱮ ᱨᱮᱜᱮ ᱦᱟᱸᱜ ᱡᱚᱛᱚ ᱠᱚ ᱡᱚᱢ ᱦᱚᱸᱠᱚ ᱡᱚᱢ ᱦᱚᱪᱚᱭᱮᱫ ᱠᱚ ᱛᱟᱦᱮᱱᱟ ᱚᱱᱛᱮ ᱨᱮᱜᱮ᱾ ᱦᱟᱱᱮ ᱵᱟᱹᱫᱽ ᱵᱟᱹᱭᱦᱟᱹᱲ ᱧᱮᱞᱚᱜ ᱠᱟᱱᱟ, ᱚᱱᱟ ᱠᱷᱚᱱ ᱦᱟᱱᱟ ᱟᱠᱟ ᱡᱟᱦᱟᱸ ᱧᱮᱞᱚᱜ ᱠᱟᱱᱟ, ᱚᱱᱟ ᱠᱚᱜᱮ᱾ ᱱᱚᱜᱼᱚᱭ ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱜᱮ ᱦᱟᱸᱜ ᱦᱮᱢᱚᱱᱛ ᱥᱚᱨᱮᱱ ᱛᱟᱠᱚᱣᱟᱜ ᱚᱲᱟᱜ ᱫᱚ ᱠᱟᱱᱟ᱾ ᱟᱨ ᱡᱚᱠᱷᱚᱱ ᱩᱱᱠᱩᱣᱟᱜ ᱚᱲᱟᱜ ᱴᱷᱮᱡ ᱡᱚᱠᱷᱚᱱ ᱠᱚ ᱵᱚᱞᱚᱜ ᱠᱟᱱ ᱛᱟᱦᱮᱸᱫ ᱵᱷᱤᱛᱨᱤ, ᱩᱱ ᱥᱚᱢᱚᱭ ᱟᱹᱰᱤ ᱜᱟᱱ ᱵᱷᱤᱲ ᱛᱟᱦᱮᱸ ᱠᱟᱱᱟ᱾ ᱧᱮᱞᱮᱫ ᱜᱮᱭᱟ ᱯᱮ ᱦᱟᱱᱛᱮ ᱛᱤᱱᱟᱹᱜ ᱥᱟᱺᱜᱤᱧ ᱫᱷᱟᱹᱵᱤᱡ ᱵᱷᱤᱲ ᱟᱨ ᱵᱷᱤᱲ ᱧᱮᱞᱚᱜ ᱠᱟᱱᱟ, ᱟᱹᱰᱤ ᱵᱷᱤᱲ ᱛᱟᱦᱮᱸ ᱠᱟᱱᱟ᱾ ᱟᱨ ᱦᱟᱱᱛᱮ ᱦᱚᱸᱯᱮ ᱧᱮᱞᱮᱜᱼᱟ, ᱱᱩᱠᱩᱣᱟᱜ ᱚᱲᱟᱜ ᱫᱚ ᱦᱟᱸᱜ, ᱱᱩᱠᱩᱣᱟᱜ ᱟᱹᱛᱩ ᱫᱚ ᱥᱟᱱᱟᱢ ᱥᱮᱫ ᱠᱷᱚᱡ ᱵᱩᱨᱩ ᱛᱮ ᱮᱥᱮᱫ ᱜᱮ ᱢᱮᱱᱟᱜᱼᱟ, ᱯᱮ ᱥᱮᱫ ᱠᱷᱚᱡ ᱵᱩᱨᱩ ᱛᱮ ᱮᱥᱮᱫ ᱜᱮ ᱢᱮᱱᱟᱜᱼᱟ᱾ ᱟᱹᱰᱤ ᱨᱤᱞᱟᱹᱢᱟᱞᱟ ᱜᱮ ᱵᱩᱡᱷᱟᱹᱜᱼᱟ, ᱟᱹᱰᱤ ᱡᱤᱭᱟᱹᱲ ᱜᱮ ᱵᱩᱡᱷᱟᱹᱜᱼᱟ᱾ ᱟᱨ ᱱᱚᱣᱟ ᱠᱷᱚᱱ ᱦᱟᱱᱟ ᱟᱠᱷᱟ ᱨᱮ ᱦᱟᱸᱜ ᱢᱤᱫᱴᱮᱱ ᱜᱟᱹᱰᱭᱟᱹ ᱢᱮᱱᱟᱜᱼᱟ, ᱟᱨ ᱚᱱᱟ ᱠᱷᱚᱱ ᱱᱚᱛᱮ ᱰᱟᱦᱟᱨ ᱢᱮᱱᱟᱜᱼᱟ, ᱡᱟᱦᱟᱸ ᱫᱚ ᱱᱮᱢᱨᱟ ᱟᱹᱛᱩ ᱠᱩᱞᱦᱤ ᱢᱮᱱᱟᱜᱼᱟ᱾ ᱛᱚ ᱟᱹᱰᱤ ᱢᱚᱡᱽ ᱜᱮᱭᱟ, ᱟᱹᱰᱤ ᱵᱮᱥ ᱜᱮ ᱚᱸᱰᱮ ᱵᱩᱡᱷᱟᱹᱜ ᱠᱟᱱᱟ᱾ ᱛᱚ ᱟᱹᱰᱤ ᱜᱮ ᱵᱷᱤᱲ ᱞᱮᱱᱟ ᱱᱚᱣᱟ ᱦᱟᱸᱜ, ᱡᱟᱦᱟᱸ ᱫᱚ ᱥᱤᱵᱩ ᱥᱚᱨᱮᱱᱟᱜ ᱵᱷᱟᱸᱰᱟᱱ ᱨᱮ᱾ ᱛᱚ ᱡᱚᱦᱟᱨ ᱜᱮ ᱥᱟᱱᱟᱢ ᱠᱚ ᱟᱨᱦᱚᱸ ᱫᱚᱦᱲᱟ ᱛᱮ᱾ ᱛᱚ ᱱᱚᱜᱼᱚ ᱱᱚᱰᱮ ᱟᱹᱰᱤ ᱜᱟᱱ ᱦᱚᱲ ᱠᱚ ᱡᱟᱨᱣᱟ ᱠᱟᱱᱟ, ᱧᱮᱞ ᱫᱟᱲᱮᱭᱟᱠᱚ ᱠᱚ ᱯᱮ᱾ ᱱᱩᱠᱩ ᱫᱤᱫᱤ ᱛᱟᱠᱚ, ᱵᱤᱴᱤ ᱛᱟᱠᱚ ᱡᱟᱨᱣᱟ ᱠᱟᱱᱟ, ᱱᱚᱛᱮ ᱫᱟᱫᱟ ᱛᱟᱠᱚ ᱢᱮᱱᱟᱜ ᱠᱚᱣᱟ, ᱟᱨ ᱱᱚᱛᱮ ᱟᱨᱦᱚᱸ ᱢᱮᱱᱟᱜ ᱠᱚᱣᱟ ᱵᱟᱵᱟ ᱛᱟᱠᱚ᱾ ᱟᱨ ᱱᱚᱜᱼᱚᱭ ᱯᱮ ᱧᱮᱞ ᱫᱟᱲᱮᱭᱟᱜᱼᱟ, ᱱᱚᱣᱟ ᱫᱚ ᱦᱮᱞᱤᱯᱮᱰ ᱠᱟᱱᱟ, ᱵᱟᱨᱭᱟ ᱦᱮᱞᱤᱯᱮᱰ ᱠᱚ ᱵᱮᱱᱟᱣ ᱟᱠᱟᱫᱼᱟ, ᱱᱚᱰᱮ ᱢᱤᱫᱴᱷᱮᱱ ᱟᱨ ᱢᱤᱫᱴᱷᱮᱱ ᱦᱟᱸᱰᱮ᱾ ᱟᱨ ᱱᱤᱛᱚᱜ ᱜᱮ ᱢᱤᱫ ᱜᱷᱟᱹᱲᱤ ᱞᱟᱦᱟ ᱵᱟᱵᱟ ᱨᱟᱢᱫᱮᱣ ᱦᱮᱡ ᱮᱱᱟ, ᱟᱨ ᱱᱚᱜᱼᱚ ᱱᱤᱭᱟᱹ ᱦᱮᱞᱤᱠᱚᱯᱴᱟᱨ ᱛᱮᱜᱮ ᱦᱮᱡ ᱮᱱᱟ, ᱟᱨ ᱱᱚᱣᱟ ᱠᱷᱚᱱ ᱯᱷᱮᱰ ᱠᱟᱛᱮ ᱚᱲᱟᱜ ᱮ ᱪᱟᱞᱟᱣ ᱮᱱᱟ, ᱚᱲᱟᱜ ᱦᱟᱱᱛᱮ ᱢᱮᱱᱟᱜᱼᱟ᱾ ᱟᱨ ᱱᱩᱠᱩ ᱯᱮ ᱧᱮᱞ ᱫᱟᱲᱮᱭᱟᱠᱚ ᱠᱟᱱᱟ, ᱱᱩᱠᱩ ᱧᱮᱞ ᱠᱚᱯᱮ, ᱱᱩᱠᱩ ᱫᱚ ᱥᱟᱺᱜᱤᱧ ᱥᱟᱺᱜᱤᱧ ᱨᱮᱱ ᱠᱟᱱᱟ ᱠᱚ ᱡᱟᱹᱱᱤᱡ᱾ ᱟᱢ ᱫᱚ ᱚᱠᱟ ᱨᱮᱱ ᱜᱚᱜᱚ? ᱯᱮᱴᱮᱨᱵᱟᱲᱤ᱾ ᱛᱚ ᱱᱚᱰᱮ ᱥᱤᱵᱩ ᱥᱚᱨᱮᱱ ᱛᱟᱠᱚ ᱫᱚ ᱯᱮᱲᱟ? ᱦᱮᱸ, ᱛᱚ ᱯᱮᱲᱟ ᱫᱚ ᱦᱮᱱᱟᱜ ᱠᱚ ᱛᱟᱞᱮᱭᱟ ᱫᱚ ᱵᱟᱝ᱾ ᱟᱪᱪᱷᱟ, ᱟᱪᱪᱷᱟ, ᱟᱹᱛᱩ ᱨᱮ ᱢᱮᱱᱟᱜ ᱠᱚᱣᱟ᱾ ᱚ, ᱟᱨ ᱟᱢ ᱫᱚ? ᱨᱟᱢᱜᱚᱲ᱾ ᱟᱢ ᱦᱚᱸ ᱯᱮᱲᱟ ᱜᱮ? ᱦᱮᱸ, ᱯᱮᱲᱟ ᱠᱟᱱ ᱜᱤᱭᱟᱹᱧ᱾ ᱚ, ᱥᱮ ᱟᱹᱛᱩ ᱯᱮᱲᱟ? ᱦᱮᱸ, ᱟᱹᱛᱩ ᱯᱮᱲᱟ ᱜᱮ᱾ ᱟᱪᱪᱷᱟ, ᱛᱚ ᱥᱤᱵᱩ ᱥᱚᱨᱮᱱ ᱫᱚᱯᱮ ᱧᱮᱞ ᱵᱟᱲᱟ ᱟᱠᱟᱫᱮᱭᱟ ᱥᱮ ᱞᱟᱦᱟ ᱫᱚ? ᱦᱮᱸ, ᱧᱮᱞ ᱟᱠᱟᱫᱮᱭᱟ᱾ ᱦᱮᱸ, ᱛᱚ ᱧᱮᱞ ᱵᱟᱠᱷᱟᱱ ᱪᱮᱫ ᱟᱹᱛᱩ ᱨᱮᱱ ᱫᱚ ᱵᱟᱝ? ᱟᱹᱛᱩ ᱨᱮᱱ᱾ ᱟᱢ ᱢᱤᱫᱴᱤᱡ ᱚᱠᱟ ᱨᱮᱱ? ᱟᱞᱮ ᱫᱚ ᱢᱤᱫ ᱜᱨᱩᱯ᱾ ᱟᱯᱮ ᱫᱚ ᱢᱤᱫ ᱜᱨᱩᱯ ᱜᱮ ᱵᱟᱝ? ᱟᱪᱪᱷᱟ, ᱦᱟᱱᱛᱮ ᱟᱨᱦᱚᱸ ᱢᱮᱱᱟᱜ ᱠᱚᱣᱟ᱾ ᱟᱯᱮ ᱚᱠᱟ ᱥᱮᱫ ᱨᱮᱱ? ᱦᱮᱸ? ᱦᱮᱸ? ᱟᱪᱪᱷᱟ, ᱟᱪᱪᱷᱟ, ᱧᱩᱛᱩᱢ ᱵᱟᱹᱧ ᱵᱩᱡᱽ ᱫᱟᱲᱮᱭᱟᱜ ᱠᱟᱱᱟ᱾ ᱴᱤᱱᱩ, ᱴᱤᱱᱩ᱾ ᱴᱤᱱᱩ, ᱵᱳᱠᱟᱨᱳ ᱵᱟᱝ? ᱦᱮᱸ᱾ ᱟᱢ ᱦᱚᱸ ᱵᱳᱠᱟᱨᱳ? सब बोकारो। ᱚ, ᱥᱟᱱᱛᱟᱞᱤ ᱵᱚᱞᱱᱮ ᱡᱟᱱᱛᱮ ᱦᱮᱸ? ᱥᱟᱱᱛᱟᱞᱤ᱾ ᱥᱟᱱᱛᱟᱞᱤ, ᱚ, ᱥᱟᱱᱛᱟᱞᱤ ᱦᱚᱲ ᱠᱟᱱ ᱜᱮᱭᱟᱢ ᱵᱟᱝ? ᱦᱮᱸ᱾ ᱱᱚᱰᱮ ᱯᱮᱲᱟ ᱢᱮᱱᱟᱜ ᱠᱚᱣᱟ ᱵᱟᱝ? ᱦᱮᱸ, ᱯᱮᱲᱟ ᱫᱚ ᱯᱮᱲᱟ ᱜᱮ᱾ ᱟᱪᱪᱷᱟ, ᱟᱪᱪᱷᱟ᱾ ᱟᱡᱷᱱᱟᱨᱤᱧ ᱦᱚᱲ ᱠᱚ ᱟᱹᱜᱩ ᱠᱚᱣᱟ᱾ ᱟᱪᱪᱷᱟ, ᱛᱟ ᱟᱯᱮ ᱥᱮᱫ ᱫᱚ ᱥᱤᱵᱩ ᱥᱚᱨᱮᱱ ᱪᱟᱞᱟᱣ ᱵᱟᱲᱟᱜ ᱠᱟᱱ ᱛᱟᱦᱮᱸ ᱜᱮᱭᱟ? ᱦᱮᱸ, ᱪᱟᱞᱟᱜ ᱠᱟᱱ ᱜᱮᱭᱟ᱾ ᱧᱮᱞ ᱵᱟᱲᱟ ᱠᱟᱫᱮ ᱜᱮᱯᱮ ᱞᱟᱦᱟᱛᱮ? ᱦᱮᱸ᱾ ᱟᱨ ᱦᱮᱢᱚᱱᱛ ᱥᱚᱨᱮᱱ? ᱦᱮᱢᱚᱱᱛ ᱥᱚᱨᱮᱱ? ᱦᱮᱸ? ᱩᱱᱤ ᱦᱚᱸᱞᱮ ᱧᱮᱞ ᱩᱱᱤ ᱦᱚᱸᱞᱮ ᱧᱮᱞ ᱠᱟᱫᱮ ᱜᱮᱭᱟ᱾ ᱧᱮᱞ ᱜᱮ, ᱮᱠᱫᱚᱢ ᱢᱟᱱᱮ ᱨᱤᱭᱮᱞ ᱨᱮ ᱵᱚᱞᱮ? ᱦᱮᱸ, ᱨᱤᱭᱮᱞ ᱨᱮ ᱧᱮᱞ ᱠᱟᱫᱮ ᱜᱮᱭᱟ᱾ ᱟᱪᱪᱷᱟ, ᱟᱪᱪᱷᱟ᱾ ᱟᱪᱪᱷᱟ, ᱟᱨᱦᱚᱸ ᱱᱚᱛᱮ ᱢᱮᱱᱟᱜ ᱠᱚᱣᱟ ᱟᱹᱰᱤ ᱜᱟᱱ, ᱦᱟᱱᱠᱩ ᱧᱮᱞ ᱠᱚᱯᱮ᱾ ᱟᱨ ᱟᱢ ᱜᱚᱜᱚ? ᱱᱚᱰᱮᱱᱤᱡ ᱠᱟᱱ ᱜᱮᱭᱟ? यहीं के हैं? अच्छा, अच्छा, शिबू सोरेन को देखे थे? आप लोग के जमाना, आप लोग, आपसे बड़ा है कि बड़ा था कि आपसे तो बड़ा था? अच्छा, अच्छा। तो कैसा था शिबू सोरेन? व्यवहार, चाल व्यवहार? ᱵᱷᱟᱞᱚ᱾ ᱟᱨ ᱟᱢ ᱦᱚᱸ? ᱟᱞᱮ ᱫᱚ ᱢᱤᱫ ᱜᱨᱩᱯ ᱠᱟᱱ ᱜᱮᱭᱟ᱾ ᱟᱪᱪᱷᱟ, ᱟᱯᱮ ᱢᱤᱫ ᱥᱚᱵ ᱜᱮ ᱢᱤᱫ ᱜᱨᱩᱯ ᱜᱮ ᱵᱟᱝ? ᱨᱚᱲ ᱢᱮ ᱦᱚᱯᱚᱱ ᱵᱟ᱾ ᱴᱷᱤᱠ ᱜᱮᱭᱟ, ᱦᱟᱸᱰᱮᱧ ᱩᱫᱩᱜ ᱟᱢᱟ᱾ ᱚᱲᱟᱜ ᱨᱮᱧ ᱩᱫᱩᱜ ᱟᱢ ᱫᱚ ᱚᱠᱟᱨᱮᱱ? ᱢᱤᱫ ᱜᱨᱩᱯ ᱜᱮ ᱥᱮ? ᱵᱟᱝ, ᱨᱟᱢᱜᱚᱲ ᱨᱮᱱ ᱠᱟᱱ ᱜᱮᱭᱟ, ᱞᱮᱠᱤᱱ ᱟᱛᱳ ᱫᱚ ᱠᱤᱛᱟᱹ ᱴᱟᱺᱰᱤ ᱨᱮ ᱠᱟᱱᱟ᱾ ᱟᱪᱪᱷᱟ, ᱟᱪᱪᱷᱟ᱾ ᱛᱚ ᱟᱹᱰᱤ ᱥᱟᱸᱜᱮ ᱠᱚ ᱦᱮᱡ ᱟᱠᱟᱱᱟ ᱱᱚᱰᱮ ᱦᱮᱞᱤᱠᱚᱯᱴᱟᱨ ᱧᱮᱞ᱾ ᱟᱨ ᱱᱤᱛᱚᱜ ᱵᱟᱵᱟ ᱨᱟᱢᱫᱮᱣ ᱦᱮᱡ ᱟᱠᱟᱱᱟᱭ᱾ ᱟᱨ ᱱᱚᱛᱮ ᱦᱮᱞᱤᱠᱚᱯᱴᱟᱨ ᱧᱮᱞ ᱫᱚ ᱵᱟᱞᱮ ᱦᱮᱡ ᱟᱠᱟᱱᱟ, ᱟᱞᱮ ᱫᱚ ᱵᱷᱟᱸᱰᱟᱱ ᱡᱚᱢ ᱞᱮ ᱦᱮᱡ ᱟᱠᱟᱱᱟ᱾ ᱟᱫᱚ ᱵᱷᱟᱸᱰᱟᱱ ᱡᱚᱢ ᱠᱚ ᱦᱮᱡ ᱞᱮᱱᱟ, ᱢᱮᱱᱠᱷᱟᱱ ᱟᱨᱦᱚᱸ ᱱᱚᱰᱮ ᱦᱮᱞᱤᱠᱚᱯᱴᱟᱨ ᱦᱮᱡ ᱮᱱᱟ ᱥᱮ, ᱱᱩᱭ ᱵᱟᱵᱟ ᱨᱟᱢᱫᱮᱣ ᱦᱮᱡ ᱮᱱᱟ, ᱟᱫᱚ ᱠᱚ ᱧᱮᱞ ᱠᱮᱫᱮᱭᱟ ᱱᱚᱰᱮ, ᱪᱮᱫᱟᱜ ᱥᱮ ᱦᱟᱸᱰᱮ ᱫᱚ ᱚᱱᱠᱟ ᱵᱟᱝ ᱧᱟᱢᱚᱜᱼᱟ ᱩᱱᱤ ᱧᱮᱞ ᱨᱮᱱᱟᱜ, ᱩᱱᱠᱩ ᱮᱥᱮᱫ ᱠᱟᱭᱟ ᱠᱚ, ᱚᱱᱟ ᱤᱭᱟᱹᱛᱮ ᱱᱚᱰᱮ ᱠᱚ ᱧᱮᱞ ᱠᱮᱫᱮᱭᱟ ᱵᱟᱵᱟ ᱨᱟᱢᱫᱮᱣ᱾ ᱟᱨ ᱱᱤᱛ ᱚᱠᱚᱭ ᱪᱚ ᱦᱤᱡᱩᱜᱼᱟ ᱦᱟᱸᱜ? ᱚᱠᱚᱭ ᱦᱤᱡᱩᱜᱼᱟ ᱫᱟᱫᱟ? ᱵᱟᱵᱟ? ᱟᱨ ᱚᱠᱚᱭ ᱦᱤᱡᱩᱜᱼᱟ ᱱᱤᱛᱚᱜ? ᱵᱟᱢ ᱵᱟᱰᱟᱭᱟ? ᱟᱢ ᱚᱠᱟ ᱠᱷᱚᱱ ᱦᱮᱡ ᱟᱠᱟᱱᱟ? ᱵᱟᱝᱜᱟᱞ ᱠᱷᱚᱱ᱾ ᱵᱟᱝᱜᱟᱞ ᱫᱚ ᱚᱠᱟ ᱰᱤᱥᱴᱨᱤᱠᱴ ᱠᱷᱚᱱ? ᱩᱛᱛᱚᱨ ᱫᱤᱱᱟᱡᱽᱯᱩᱨ᱾ ᱩᱛᱛᱚᱨ ᱫᱤᱱᱟᱡᱽᱯᱩᱨ᱾ ᱚ, ᱛᱚ ᱥᱤᱵᱩ ᱥᱚᱨᱮᱱ ᱫᱚ ᱟᱯᱮ ᱥᱮᱫ ᱪᱟᱞᱟᱣ ᱵᱟᱲᱟᱜ ᱠᱟᱱ ᱛᱟᱦᱮᱸ ᱜᱮᱭᱟ? ᱦᱮᱸ᱾ ᱚ, ᱟᱪᱪᱷᱟ, ᱯᱩᱨᱟᱹ ᱯᱮ ᱠᱩᱥᱤᱭᱟᱭ ᱠᱟᱱ ᱛᱟᱦᱮᱱᱟ ᱯᱮ, ᱦᱚᱸ? ᱠᱩᱥᱤ, ᱠᱩᱥᱤ᱾ ᱚ, ᱛᱚ ᱱᱤᱛ ᱫᱚ ᱫᱩᱠ ᱵᱩᱡᱷᱟᱹᱜ ᱠᱟᱱ ᱜᱮᱭᱟ ᱩᱱᱤ ᱵᱟᱹᱲᱤᱡ ᱮᱱᱟ ᱚᱱᱟᱛᱮ? ᱦᱮᱸ, ᱫᱩᱠ ᱵᱩᱡᱷᱟᱹᱜ ᱠᱟᱱ ᱜᱮᱭᱟ᱾ ᱟᱪᱪᱷᱟ, ᱟᱪᱪᱷᱟ᱾ ᱦᱮᱸ, ᱦᱮᱸ, ᱦᱮᱸ᱾ ᱚ, ᱪᱮᱫ ᱠᱚ ᱠᱟᱛᱷᱟᱢ ᱩᱱᱤᱭᱟᱜ ᱠᱩᱥᱤᱭᱟᱜᱼᱟ? ᱪᱮᱫ ᱠᱚ ᱠᱟᱛᱷᱟ? ᱩᱱᱤᱭᱟᱜ ᱪᱮᱫ ᱠᱚ ᱠᱟᱛᱷᱟᱢ ᱠᱩᱥᱤᱭᱟᱜ ᱠᱟᱱ ᱛᱟᱦᱮᱸᱫ, ᱪᱮᱫ ᱠᱚᱭ ᱞᱟᱹᱭ ᱟᱵᱚᱱ ᱠᱟᱱ ᱛᱟᱦᱮᱸᱱᱟ? ᱟᱹᱰᱤ ᱢᱚᱡᱽ᱾ ᱦᱮᱸ? ᱟᱹᱰᱤ ᱢᱚᱡᱽ ᱮ ᱞᱟᱹᱭᱮᱫ ᱛᱟᱦᱮᱱᱟ, ᱡᱚᱛᱚ ᱠᱟᱛᱷᱟ ᱜᱮ ᱠᱩᱥᱤ ᱜᱮ᱾ ᱟᱪᱪᱷᱟ᱾ ᱟᱨ ᱡᱚᱛᱚ ᱠᱷᱚᱱ ᱠᱩᱥᱤ ᱫᱚ ᱟᱨᱦᱚᱸ ᱵᱤᱦᱟᱨ ᱛᱟᱦᱮᱸ ᱠᱟᱱ ᱚᱠᱛᱮ ᱟᱵᱚ ᱡᱷᱟᱲᱠᱷᱚᱸᱰ ᱟᱞᱟᱫᱟ ᱢᱤᱫᱴᱮᱱ ᱨᱟᱡᱽ ᱮ ᱵᱮᱱᱟᱣ ᱠᱮᱫᱟ᱾ ᱟᱪᱪᱷᱟ, ᱟᱪᱪᱷᱟ᱾ ᱚᱱᱟ ᱞᱟᱹᱜᱤᱫ ᱛᱮ ᱟᱹᱰᱤ ᱥᱟᱨᱦᱟᱣ ᱟᱨᱦᱚᱸ᱾ ᱦᱮᱸ, ᱦᱮᱸ, ᱦᱮᱸ᱾ ᱟᱨ ᱥᱚᱢᱟᱡᱽ ᱨᱮᱭᱟᱜ ᱠᱟᱛᱷᱟ ᱦᱚᱸᱭ ᱨᱚᱲᱮᱫ ᱛᱟᱦᱮᱸᱜᱼᱟᱭ᱾ ᱟᱨ ᱥᱚᱢᱟᱡᱽ ᱨᱮᱱᱟᱜ ᱠᱟᱛᱷᱟ ᱦᱚᱸ? ᱠᱟᱛᱷᱟ, ᱥᱚᱢᱟᱡᱽ ᱨᱮᱭᱟᱜ ᱠᱟᱛᱷᱟ, ᱟᱵᱚ ᱡᱟᱹᱛ ᱠᱚᱨᱮ, ᱦᱚᱲ ᱡᱟᱹᱛ ᱠᱚᱨᱮᱱᱟᱜ ᱠᱟᱛᱷᱟ ᱟᱹᱰᱤ ᱢᱚᱡᱮ ᱥᱚᱨᱠᱟᱨ ᱨᱮ ᱫᱚᱦᱚ ᱠᱟᱜᱼᱟ᱾ ᱦᱮᱸ᱾ ᱟᱨ ᱚᱱᱟ ᱛᱮᱜᱮ ᱟᱵᱚ ᱫᱤᱥᱚᱢ ᱦᱚᱸ ᱥᱚᱨᱠᱟᱨ ᱫᱚ ᱮᱱᱛᱮ ᱵᱷᱮᱜᱟᱨᱟᱜ ᱵᱚᱱᱟ᱾ ᱦᱮᱸ᱾ ᱟᱵᱚ ᱫᱤᱥᱚᱢᱮ ᱫᱚᱦᱚ ᱠᱮᱫᱟ᱾ ᱦᱮᱸ᱾ ᱱᱚᱣᱟ ᱞᱟᱹᱜᱤᱫ ᱛᱮᱜᱮ ᱟᱹᱰᱤ ᱩᱱᱤ ᱫᱚ ᱫᱤᱥᱟᱹᱭ ᱞᱮᱠᱟᱱ ᱦᱚᱲ ᱠᱟᱱᱟᱭ ᱵᱚᱞᱮ᱾ ᱟᱪᱪᱷᱟ, ᱜᱚᱜᱚ ᱢᱤᱫᱴᱮᱱ ᱠᱚ ᱞᱟᱹᱭᱟ ᱡᱮ ᱚᱱᱟ ᱡᱟᱭᱜᱟ ᱡᱚᱢᱤ ᱠᱚ ᱵᱟᱧᱪᱟᱣ ᱠᱮᱫᱟ, ᱚᱱᱟ ᱥᱟᱹᱨᱤ ᱠᱟᱛᱷᱟ ᱠᱟᱱ ᱜᱮᱭᱟ? ᱥᱟᱹᱨᱤ ᱠᱟᱛᱷᱟ ᱠᱟᱱ ᱜᱮᱭᱟ᱾ ᱟᱪᱪᱷᱟ, ᱟᱯᱮ ᱠᱚᱣᱟᱜ ᱦᱚᱸ ᱡᱟᱭᱜᱟ ᱡᱚᱢᱤ ᱤᱭᱟᱹ ᱠᱟᱱᱟ? ᱦᱮᱸ, ᱪᱟᱞᱟᱣ ᱞᱮᱱᱟ, ᱚᱱᱟ ᱦᱚᱸ ᱵᱟᱧᱪᱟᱣ ᱠᱮᱫᱟ᱾ ᱟᱪᱪᱷᱟ, ᱟᱯᱮ ᱠᱚᱣᱟᱜ ᱡᱟᱭᱜᱟ ᱜᱚᱵᱚᱞ ᱨᱮ ᱛᱟᱦᱮᱸ ᱠᱟᱱᱟ? ᱦᱮᱸ, ᱛᱟᱦᱮᱸ ᱞᱮᱱ ᱜᱮᱭᱟ᱾ ᱟᱪᱪᱷᱟ, ᱟᱪᱪᱷᱟ᱾ ᱟᱹᱰᱤ ᱦᱚᱲᱟᱜ, ᱟᱭᱢᱟ ᱦᱚᱲᱟᱜ ᱛᱟᱦᱮᱸ ᱞᱮᱱᱟ᱾ ᱦᱮᱸ, ᱦᱮᱸ, ᱦᱮᱸ᱾ ᱥᱚᱵ ᱩᱰᱩᱠ ᱮᱱᱟ᱾ ᱟᱪᱪᱷᱟ, ᱟᱨ ᱟᱪᱪᱷᱟ᱾ ᱟᱢᱟᱜ ᱫᱚ ᱚᱲᱟᱜ ᱫᱚ? ᱤᱧᱟᱹᱜ ᱫᱚ ᱤᱭᱟᱹ ᱠᱟᱱᱟ, ᱤᱧᱟᱹᱜ ᱫᱚ ᱫᱩᱢᱠᱟ᱾ ᱫᱩᱢᱠᱟ? ᱦᱳᱭ᱾ ᱫᱩᱢᱠᱟ ᱫᱚ ᱵᱟᱝ, ᱫᱩᱢᱠᱟ ᱡᱮᱞᱟ ᱞᱟᱦᱟ ᱫᱚ ᱛᱟᱦᱮᱸ ᱠᱟᱱ ᱛᱟᱞᱮᱭᱟ, ᱟᱨ ᱱᱮᱛᱟᱨ ᱫᱚ ᱡᱟᱢᱛᱟᱲᱟ ᱡᱮᱞᱟ᱾ ᱚ, ᱟᱨ ᱟᱢ ᱫᱚ ᱪᱮᱫ ᱞᱮᱠᱟ ᱵᱩᱡᱷᱟᱹᱣ ᱠᱟᱱ ᱛᱟᱦᱮᱱᱟ? ᱤᱧ ᱟᱹᱰᱤ ᱵᱮᱥ, ᱟᱞᱮ ᱥᱮᱫ ᱦᱚᱸ, ᱟᱞᱮ ᱥᱩᱨ ᱨᱮᱜᱮ ᱚᱱᱟ ᱡᱟᱦᱟᱸ ᱪᱤᱨᱩᱰᱤ ᱞᱟᱹᱲᱦᱟᱹᱭ, ᱦᱮᱸ᱾ ᱟᱸᱡᱚᱢ ᱞᱮᱫᱟ ᱯᱮ? ᱦᱮᱸ᱾ ᱪᱤᱨᱩᱰᱤ ᱞᱟᱹᱲᱦᱟᱹᱭ ᱫᱚ ᱟᱞᱮ ᱥᱩᱨ ᱨᱮᱜᱮ ᱦᱩᱭ ᱞᱮᱱᱟ, ᱛᱚ ᱱᱩᱭ ᱚᱸᱰᱮᱭ ᱪᱟᱞᱟᱣ ᱞᱮᱱᱟ᱾ ᱦᱮᱸ᱾ ᱟᱞᱮ ᱴᱷᱮᱡ ᱦᱚᱸ ᱟᱨ ᱠᱚ, ᱟᱞᱮ ᱴᱷᱮᱡ ᱠᱚ ᱱᱚᱝᱠᱟ ᱠᱚ ᱞᱟᱹᱭᱮᱫ ᱛᱟᱦᱮᱸᱫ ᱡᱮ ᱪᱤᱨᱩᱰᱤ ᱞᱟᱹᱲᱦᱟᱹᱭ ᱡᱚᱠᱷᱚᱱ ᱦᱩᱭᱩᱜ ᱠᱟᱱ ᱛᱟᱦᱮᱱᱟ ᱥᱮ, ᱛᱚ ᱩᱱᱤ ᱫᱚ ᱵᱚᱸᱜᱟ ᱞᱮᱠᱟᱭ ᱪᱷᱟᱱᱚᱜ ᱠᱟᱱ ᱛᱟᱦᱮᱸᱫ᱾ ᱚᱱᱠᱟ ᱠᱚ ᱞᱟᱹᱭᱮᱫ ᱛᱟᱦᱮᱱᱟ, ᱟᱫᱚ ᱛᱤᱱᱟᱹᱜ ᱥᱟᱹᱨᱤᱭᱟ ᱚᱱᱟ ᱫᱚ, ᱚᱱᱟ ᱵᱚᱸᱜᱟ ᱞᱮᱠᱟᱭ ᱪᱷᱟᱱᱚᱜ ᱠᱟᱱ ᱛᱟᱦᱮᱸᱫ᱾ ᱚᱱᱮ ᱚᱸᱰᱮ ᱞᱟᱹᱲᱦᱟᱹᱭ ᱡᱚᱠᱷᱚᱡ ᱠᱚ ᱧᱮᱞᱮ ᱠᱟᱱ ᱛᱟᱦᱮᱸᱫ, ᱦᱟᱹᱱᱤ ᱴᱷᱮᱡ ᱦᱚᱸ ᱢᱮᱱᱟᱭᱟ, ᱱᱟᱹᱭ ᱴᱷᱮᱡ ᱦᱚᱸ ᱢᱮᱱᱟᱭᱟ᱾ ᱱᱩᱭ ᱢᱮᱱᱫᱟ, ᱱᱩᱭ ᱟᱞᱮ ᱦᱚᱸ ᱚᱱᱠᱟ ᱜᱮᱞᱮ ᱵᱟᱰᱟᱭᱟ᱾ ᱦᱮᱸ, ᱱᱩᱭ ᱟᱜ ᱥᱟᱨᱮ ᱛᱮᱨᱟᱝ ᱫᱟ, ᱱᱩᱭ ᱢᱮᱱᱟ, ᱤᱧ ᱴᱷᱮᱡ ᱜᱮ ᱢᱮᱱᱟᱭᱟ ᱡᱟᱹᱱᱤᱡ᱾ ᱦᱟᱹᱱᱤ ᱦᱚᱸ ᱟᱜ ᱥᱟᱨᱮ ᱛᱮᱨᱟᱝ ᱫᱟ, ᱦᱟᱹᱱᱤ ᱢᱮᱱᱟ, ᱤᱧ ᱴᱷᱮᱡ ᱜᱮ ᱢᱮᱱᱟᱭᱟ᱾ ᱚᱱᱠᱟ, ᱟᱫᱚ ᱪᱮᱫ ᱞᱮᱠᱟ ᱮᱱᱛᱮ ᱟᱯᱮ ᱱᱚᱛᱮ ᱥᱩᱨ ᱨᱮᱱ ᱠᱟᱱᱟ ᱯᱮ, ᱟᱫᱚ ᱪᱮᱫ? ᱟᱞᱮ ᱱᱟᱠᱷᱟ ᱫᱚᱞᱮ ᱵᱟᱰᱟᱭᱟ ᱵᱚᱞᱮ ᱢᱤᱫ ᱥᱚᱢᱚᱭ ᱨᱮᱜᱮ ᱵᱟᱨ ᱯᱮ ᱴᱷᱮᱡ ᱮ ᱢᱤᱴᱤᱝᱟ ᱵᱚᱞᱮ᱾ ᱟᱪᱪᱷᱟ᱾ ᱵᱚᱸᱜᱟ ᱞᱮᱠᱟ᱾ ᱦᱮᱸ᱾ ᱟᱞᱮ ᱫᱚ ᱚᱱᱠᱟ ᱞᱮ ᱵᱟᱰᱟᱭᱟ ᱱᱚᱰᱮ ᱱᱩᱭᱟᱜ ᱵᱤᱥᱚᱭ ᱛᱮᱫᱚ᱾ ᱟᱪᱪᱷᱟ᱾ ᱢᱤᱫ ᱥᱚᱢᱚᱭ ᱨᱮᱜᱮ, ᱦᱮᱸ, ᱵᱟᱨ ᱯᱮ ᱴᱷᱟᱶ ᱨᱮ ᱢᱤᱴᱤᱝᱟ ᱡᱷᱟᱹᱞ ᱡᱷᱟᱹᱞ ᱨᱮ᱾ ᱦᱮᱸ᱾ ᱚᱱᱠᱟ᱾ ᱟᱨ ᱱᱚᱣᱟ ᱦᱚᱸᱞᱮ ᱵᱟᱰᱟᱭᱟ ᱵᱚᱞᱮ ᱟᱭᱳ ᱡᱚᱱᱟ, ᱮᱸᱜᱟᱛ ᱡᱚᱱᱟ ᱫᱚ ᱵᱚᱞᱮ, ᱦᱮᱸ, ᱴᱟᱠᱟ ᱛᱮ ᱵᱚᱞᱮ ᱪᱟᱭ ᱤᱥᱤᱱᱮᱫ ᱛᱟᱦᱮᱸᱜᱼᱟ᱾ ᱟᱪᱪᱷᱟ᱾ ᱴᱟᱠᱟ ᱜᱮ ᱴᱷᱮᱠᱟᱣᱟᱭ ᱵᱚᱞᱮ, ᱦᱮᱸ, ᱪᱟ ᱦᱮᱰᱮᱡ ᱚᱠᱛᱮ᱾ ᱦᱮᱸ᱾ ᱟᱫᱚ ᱚᱱᱟ ᱴᱟᱠᱟ ᱜᱮ ᱵᱚᱞᱮ ᱩᱱᱤ ᱫᱚᱭ ᱴᱷᱮᱠᱟᱣᱟ, ᱚᱱᱟᱛᱮᱭ ᱪᱟᱭᱟ᱾ ᱟᱪᱪᱷᱟ᱾ ᱚᱱᱠᱟ ᱟᱞᱮ ᱞᱮ ᱵᱟᱰᱟᱭᱟ ᱵᱚᱞᱮ, ᱦᱮᱸ, ᱦᱮᱸ, ᱱᱩᱭᱟᱜ ᱤᱛᱤᱦᱟᱥ ᱨᱮ᱾ ᱦᱮᱸ, ᱦᱮᱸ, ᱦᱮᱸ᱾ ᱟᱫᱚ ᱚᱱᱟᱛᱮ ᱟᱭᱢᱟ ᱪᱷᱚᱴ ᱱᱩᱭ ᱞᱮ ᱫᱤᱥᱟᱹᱭᱮᱭᱟ ᱥᱮ ᱞᱮ ᱧᱟᱯᱟᱢᱚᱜ ᱠᱟᱱ ᱛᱟᱦᱮᱸᱜᱼᱟ᱾ ᱡᱤᱣᱮᱫ ᱨᱮ ᱵᱟᱨ ᱯᱮ ᱫᱚᱢ ᱤᱧ ᱧᱟᱯᱟᱢ ᱮᱱᱟ᱾ ᱦᱮᱸ, ᱦᱮᱸ, ᱦᱮᱸ᱾ ᱟᱨ ᱦᱮᱢᱚᱱᱛ ᱥᱚᱨᱮᱱᱟᱜ ᱫᱚᱨᱵᱟᱨ ᱠᱚᱨᱮ ᱦᱚᱸ ᱫᱩᱲᱩᱵ ᱧᱟᱯᱟᱢ ᱠᱟᱱᱟᱞᱮ, ᱦᱮᱸ, ᱟᱭᱢᱟ ᱪᱷᱚᱴ ᱜᱮ᱾ ᱦᱮᱸ᱾ ᱟᱞᱮ ᱫᱚ ᱢᱤᱫᱴᱮᱡ ᱥᱳᱥᱟᱭᱴᱤ ᱨᱮᱞᱮ ᱠᱟᱹᱢᱤᱭᱟ᱾ ᱚᱱᱟ ᱤᱭᱟᱹᱛᱮ ᱢᱤᱫᱴᱮᱡ ᱥᱚᱝᱜᱚᱴᱷᱚᱱ ᱦᱟᱞᱮ ᱜᱮ ᱦᱩᱭᱱᱟ ᱢᱤᱴᱤᱝ᱾ ᱟᱪᱪᱷᱟ᱾ ᱚᱱᱟ ᱤᱭᱟᱹ ᱨᱮ, ᱪᱮᱫ ᱠᱚ ᱢᱮᱛᱟᱜᱼᱟ, ᱨᱟᱢᱜᱚᱲ ᱨᱮ, ᱦᱮᱸ, ᱥᱤᱫᱩ ᱠᱟᱹᱱᱦᱩ ᱢᱚᱭᱫᱟᱱ ᱨᱮ, ᱦᱮᱸ, ᱚᱱᱟ ᱡᱩᱱ 16 ᱛᱟᱹᱨᱤᱠᱷ ᱨᱮ᱾ ᱟᱪᱪᱷᱟ᱾ ᱟᱫᱚ ᱚᱱᱟ ᱫᱚ ᱟᱵᱚᱣᱟᱜ ᱥᱟᱱᱛᱟᱞ ᱥᱚᱢᱟᱡᱽ ᱵᱷᱟᱨᱚᱛ ᱫᱤᱥᱚᱢ, ᱦᱮᱸ, ᱚᱱᱟ ᱨᱮᱱᱟᱜ ᱧᱩᱛᱩᱢ ᱫᱚ ᱫᱚᱦᱚ ᱟᱠᱟᱱᱟ᱾ ᱦᱮᱸ, ᱦᱮᱸ᱾ ᱟᱫᱚ ᱚᱱᱟ 22, 23, 26 ᱴᱤ ᱥᱴᱮᱴ ᱨᱮᱱ ᱦᱚᱲ ᱚᱱᱟᱨᱮ ᱡᱳᱜᱽᱫᱟᱱ ᱢᱮᱱᱟᱜ ᱛᱟᱠᱚᱣᱟ᱾ ᱦᱮᱸ᱾ ᱟᱨ ᱟᱞᱮ ᱦᱚᱸ ᱚᱱᱟ ᱨᱮᱞᱮ ᱠᱟᱹᱢᱤ ᱜᱚᱲᱚᱜ ᱠᱟᱱᱟ᱾ ᱦᱮᱸ, ᱦᱮᱸ, ᱦᱮᱸ᱾ ᱟᱫᱚ ᱟᱞᱮ ᱫᱚ ᱳᱭᱮᱥᱴ ᱵᱮᱝᱜᱚᱞ ᱥᱤᱞᱤᱜᱩᱲᱤ ᱠᱷᱚᱡ ᱠᱟᱱᱟᱞᱮ, ᱦᱮᱸ, ᱩᱛᱛᱚᱨ ᱫᱤᱱᱟᱡᱽᱯᱩᱨ ᱰᱤᱥᱴᱨᱤᱠᱴ ᱠᱷᱚᱱ᱾ ᱟᱨ ᱟᱹᱞᱤᱧᱟᱜ ᱧᱩᱛᱩᱢ ᱫᱚ ᱨᱟᱢ ᱢᱳᱦᱚᱱ ᱢᱩᱨᱢᱩ᱾ ᱟᱪᱪᱷᱟ᱾ ᱟᱨ ᱫᱤᱥᱚᱢ ᱢᱟᱹᱡᱷᱤ ᱦᱟᱲᱟᱢ ᱠᱟᱱᱟᱞᱤᱧ᱾ ᱦᱮᱸ᱾ ᱟᱫᱚ ᱱᱚᱝᱠᱟ ᱛᱮ ᱪᱟᱞᱟᱜ ᱠᱟᱱᱟ ᱫᱤᱥᱚᱢ ᱨᱮᱱᱟᱜ ᱠᱟᱛᱷᱟ᱾ ᱛᱚ ᱴᱷᱤᱠ ᱜᱮᱭᱟ, ᱱᱚᱜᱼᱚ ᱱᱚᱝᱠᱟ ᱠᱚ ᱟᱹᱰᱤ ᱥᱟᱺᱜᱤᱧ ᱥᱟᱺᱜᱤᱧ ᱠᱷᱚᱱ ᱠᱚ ᱦᱮᱡ ᱟᱠᱟᱱᱟ ᱟᱨ ᱥᱩᱨ ᱠᱷᱚᱱ ᱦᱚᱸᱠᱚ ᱦᱮᱡ ᱟᱠᱟᱱᱟ, ᱟᱹᱛᱩ ᱨᱮᱱ ᱦᱚᱸ ᱢᱮᱱᱟᱜ ᱠᱚᱣᱟ᱾ ᱟᱨ ᱱᱩᱠᱩ ᱥᱤᱵᱩ ᱥᱚᱨᱮᱱ ᱪᱮᱫ ᱠᱚ ᱠᱟᱹᱢᱤ ᱞᱮᱫᱼᱟ ᱚᱱᱟ ᱵᱟᱠᱷᱨᱟ ᱛᱮᱠᱚ ᱞᱟᱹᱭ ᱠᱮᱫᱼᱟ᱾ ᱩᱱᱤ ᱨᱮᱱ ᱨᱟᱡᱟᱨᱟᱢ ᱥᱚᱨᱮᱱ ᱥᱟᱶᱛᱮ 11 ᱢᱟᱹᱦᱱᱟᱹ 3 ᱫᱤᱱ ᱤᱧ ᱵᱟᱵᱟ ᱚᱱᱟ ᱡᱮᱞ ᱨᱮ ᱛᱟᱦᱮᱸ ᱞᱮᱱᱟ ᱥᱚᱸᱜᱮ ᱛᱮ᱾ ᱟᱹᱞᱤᱧ ᱫᱚ ᱳᱰᱤᱥᱟ᱾ ᱟᱪᱪᱷᱟ, ᱳᱰᱤᱥᱟ᱾ ᱢᱚᱭᱩᱨᱵᱷᱚᱸᱡᱽ ᱯᱚᱱᱚᱛ ᱵᱟᱨᱤᱯᱟᱫᱟ ᱠᱷᱚᱱ ᱞᱤᱧ ᱦᱮᱡ ᱟᱠᱟᱱᱟ᱾ ᱚ ᱦᱚᱸ᱾ ᱚᱱᱛᱮ ᱡᱤᱵᱤᱱᱚᱜᱚᱨ ᱵᱞᱚᱠ ᱠᱷᱚᱱ᱾ ᱧᱩᱛᱩᱢ ᱛᱟᱹᱞᱤᱧ ᱵᱩᱫᱷᱤ ᱦᱮᱢᱵᱨᱚᱢ᱾ ᱟᱫᱚ ᱟᱯᱮ ᱥᱮᱫ ᱪᱟᱞᱟᱜ ᱵᱟᱲᱟ ᱠᱟᱱ ᱛᱟᱦᱮᱸ ᱜᱮᱭᱟ ᱥᱤᱵᱩ ᱥᱚᱨᱮᱱ? ᱦᱚᱸ, ᱜᱩᱨᱩᱡᱤ ᱟᱞᱮ ᱥᱮᱱ ᱟᱹᱰᱤ ᱫᱷᱟᱣ ᱪᱟᱞᱟᱣ ᱟᱠᱟᱱᱟ᱾ ᱦᱮᱸ᱾ ᱠᱚᱯᱛᱤᱯᱟᱫᱟ ᱥᱚᱵ ᱰᱤᱵᱷᱤᱡᱚᱱ ᱩᱫᱽᱲᱟᱭ ᱪᱟᱞᱟᱣ ᱟᱠᱟᱱᱟ᱾ ᱦᱮᱸ, ᱦᱮᱸ᱾ ᱵᱟᱨᱤᱯᱟᱫᱟᱭ ᱪᱟᱞᱟᱣ ᱟᱠᱟᱱᱟ᱾ ᱦᱮᱸ᱾ ᱟᱞᱮ ᱚᱱᱟ ᱢᱟᱱᱮ ᱢᱚᱭᱩᱨᱵᱷᱚᱸᱡᱽ ᱨᱮ, ᱦᱮᱸ, ᱱᱚᱴᱤ ᱵᱤᱫᱷᱟᱱ ᱥᱚᱵᱷᱟ ᱫᱚ ᱜᱚᱴᱟ ᱜᱮ ᱫᱟᱬᱟ ᱟᱠᱟᱫᱟ᱾ ᱱᱚᱴᱤ ᱵᱤᱫᱷᱟᱱ ᱥᱚᱵᱷᱟᱭ ᱫᱟᱬᱟ ᱟᱠᱟᱫᱟ? ᱦᱚᱸ᱾ ᱚ᱾ ᱛᱚ ᱚᱸᱰᱮ ᱠᱷᱚᱱᱟᱜ ᱵᱤᱫᱷᱟᱭᱚᱠ ᱠᱚ ᱢᱮᱱᱟᱜ ᱠᱚᱣᱟ ᱥᱮ ᱡᱮᱢᱮᱢ? ᱵᱤᱫᱷᱟᱭᱚᱠ ᱠᱚ ᱢᱟᱲᱟᱝ ᱠᱚ ᱫᱟᱲᱮ ᱞᱮᱱᱟ᱾ ᱟᱪᱪᱷᱟ᱾ ᱡᱟᱦᱟᱸ ᱥᱩᱫᱟᱢ ᱢᱟᱨᱰᱤ ᱫᱟᱲᱮ ᱞᱮᱱᱟ᱾ ᱦᱮᱸ᱾ ᱚ᱾ ᱟᱨ ᱵᱷᱟᱫᱚ ᱦᱟᱸᱥᱫᱟ ᱠᱚ ᱫᱟᱲᱮ ᱞᱮᱱ ᱛᱟᱞᱮᱭᱟ᱾ ᱦᱮᱸ᱾ ᱱᱤᱛ ᱢᱟ ᱵᱟᱹᱪᱩᱜ ᱠᱚᱣᱟ᱾ ᱦᱮᱸ᱾ ᱪᱷᱩᱴᱟᱹᱣ ᱠᱟᱱ ᱜᱮᱭᱟ ᱠᱚ ᱱᱤᱛ ᱢᱟ᱾ ᱦᱟᱱᱛᱮ ᱱᱟᱛᱮ ᱠᱚ ᱚᱨᱚᱜ ᱠᱟᱱᱟ ᱥᱮ᱾ ᱜᱩᱨᱩᱡᱤ ᱟᱡ ᱮ ᱪᱷᱩᱴᱟᱹᱣ ᱞᱮᱱᱟ ᱡᱮ ᱵᱤᱨ ᱵᱩᱨᱩ ᱚᱛ ᱦᱟᱥᱟ ᱠᱷᱟᱹᱛᱤᱨ ᱞᱟᱹᱲᱦᱟᱹᱭ᱾ ᱵᱚᱭᱦᱟ ᱠᱚ ᱡᱩᱢᱤᱫᱚᱜ ᱛᱟᱵᱚᱱ ᱯᱮ᱾ ᱩᱱᱤ ᱫᱚ ᱟᱞᱮ ᱠᱚᱜᱮ ᱦᱟᱹᱨ ᱥᱟᱢᱴᱟᱣᱮᱫ ᱞᱮ ᱛᱟᱦᱮᱸᱫ᱾ ᱟᱫᱚ ᱟᱵᱚᱨᱮᱱ ᱦᱟᱱᱛᱮ ᱱᱩᱠᱩ ᱪᱷᱟᱹᱛᱤᱠ ᱠᱚ ᱞᱟᱞᱚᱪ ᱠᱚ ᱫᱮᱠᱷᱟᱣ ᱠᱟᱱᱟ ᱛᱚ ᱦᱟᱱᱛᱮ ᱱᱟᱛᱮ ᱠᱟᱱᱟ᱾ ᱛᱚ ᱟᱹᱰᱤ ᱜᱮᱯᱮ ᱠᱩᱥᱤᱭᱟᱭ ᱛᱟᱦᱮᱱᱟ ᱚᱱᱛᱮ ᱦᱚᱸ? ᱦᱚᱸ, ᱜᱩᱨᱩᱡᱤ ᱟᱹᱰᱤ ᱵᱮᱥ, ᱟᱹᱰᱤ ᱡᱳᱨᱮ ᱢᱟᱱᱟᱣᱮ, ᱵᱷᱚᱜᱚᱵᱟᱱ ᱞᱮᱠᱟ, ᱢᱟᱨᱟᱝ ᱵᱩᱨᱩ ᱞᱮᱠᱟᱜᱮ᱾ ᱦᱮᱸ, ᱦᱮᱸ, ᱦᱮᱸ᱾ ᱦᱚᱸ᱾ ᱛᱚ ᱱᱤᱛᱚᱜ ᱢᱟ ᱩᱱᱤ ᱢᱟ ᱵᱟᱹᱲᱤᱡ ᱮᱱᱟᱭ᱾ ᱵᱟᱹᱲᱤᱡ ᱨᱮᱦᱚᱸ ᱱᱚᱜᱼᱚᱭ ᱞᱮ ᱥᱮᱴᱮᱨ ᱟᱠᱟᱱᱟ᱾ ᱟᱪᱪᱷᱟ᱾ ᱡᱟᱣ ᱟᱞᱮ ᱠᱷᱚᱨᱪᱟ ᱛᱮ ᱜᱟᱹᱰᱤ ᱵᱷᱟᱲᱟ ᱠᱟᱛᱮ ᱞᱮ ᱦᱮᱡ ᱟᱠᱟᱱᱟ ᱟᱡ ᱴᱷᱮᱱ ᱫᱚᱨᱥᱚᱱᱚᱜ᱾ ᱦᱮᱸ᱾ ᱟᱨ ᱱᱤᱛᱚᱜ ᱵᱟᱵᱟ ᱨᱮᱱ ᱫᱚ ᱱᱤᱛᱚᱜ ᱨᱩᱣᱟᱹᱲ ᱞᱟᱹᱜᱤᱫ ᱦᱟᱱᱮ ᱯᱮ ᱵᱟᱯᱮ ᱧᱮᱞ ᱧᱟᱢ ᱮᱫᱟ ᱯᱟᱞᱮ, ᱛᱚ ᱦᱟᱱᱛᱮ ᱠᱚ ᱦᱤᱡᱩᱜ ᱠᱟᱱᱟ᱾ ᱛᱚ ᱱᱤᱛᱚᱜ ᱨᱩᱣᱟᱹᱲ ᱞᱟᱹᱜᱤᱫ ᱱᱮ᱾ ᱱᱚᱰᱮ ᱟᱹᱰᱤ ᱜᱟᱱ ᱵᱷᱤᱲ ᱞᱟᱜᱟᱣ ᱠᱟᱱᱟ ᱱᱩᱠᱩ ᱵᱟᱵᱟ ᱨᱟᱢᱫᱮᱣ ᱧᱮᱞᱮ ᱞᱟᱹᱜᱤᱫ ᱟᱨ ᱦᱮᱞᱤᱠᱚᱯᱴᱟᱨ ᱧᱮᱞ ᱞᱟᱹᱜᱤᱫ ᱛᱮ᱾ ᱟᱥᱚᱞ ᱫᱚ ᱵᱟᱵᱟ ᱨᱟᱢᱫᱮᱣ ᱧᱮᱞᱮ ᱞᱟᱹᱜᱤᱫ, ᱪᱮᱫᱟᱜ ᱥᱮ ᱱᱚᱛᱮ ᱯᱟᱹᱦᱤᱞ ᱫᱷᱟᱣ ᱯᱟᱥᱮᱡ ᱦᱮᱡ ᱟᱠᱟᱱᱟ ᱱᱚᱣᱟ ᱮᱨᱤᱭᱟ ᱨᱮᱫᱚ᱾ ᱟᱨ ᱦᱟᱹᱱᱤ ᱧᱮᱞᱮ ᱯᱮ, ᱦᱮᱡ ᱮᱱᱟᱭ᱾ ᱟᱨ ᱥᱟᱹᱨᱤᱜᱮ ᱱᱚᱣᱟ ᱟᱹᱰᱤ ᱢᱟᱨᱟᱝ ᱠᱟᱛᱷᱟ ᱠᱟᱱᱟ ᱡᱮ ᱥᱤᱵᱩ ᱥᱚᱨᱮᱱᱟᱜ ᱱᱚᱣᱟ ᱵᱷᱟᱸᱰᱟᱱ ᱠᱟᱹᱢᱤ ᱦᱚᱨᱟ ᱨᱮ ᱵᱟᱵᱟ ᱨᱟᱢᱫᱮᱣ ᱥᱮᱴᱮᱨ ᱮᱱᱟ ᱟᱨ ᱦᱮᱢᱚᱱᱛ ᱥᱚᱨᱮᱱ ᱥᱟᱶ ᱧᱟᱯᱟᱢ ᱮᱱᱟ, ᱥᱮ ᱱᱚᱰᱮᱱ ᱠᱚ ᱡᱟᱦᱟᱸ ᱛᱤᱱᱟᱹᱜ ᱢᱮᱱᱟᱜ ᱠᱚᱣᱟ ᱡᱚᱛᱚ ᱦᱚᱲ ᱥᱟᱞᱟᱜ ᱧᱟᱯᱟᱢ ᱮᱱᱟᱭ᱾ ᱦᱟᱹᱱᱤ ᱧᱮᱞᱮ ᱯᱮ᱾ ᱧᱮᱞ ᱯᱮ ᱱᱚᱰᱮᱱᱟᱜ ᱡᱚᱛᱚ ᱦᱚᱲ ᱛᱤ ᱦᱤᱞᱟᱹᱣ ᱠᱟᱛᱮ ᱮ ᱛᱚ ᱟᱹᱰᱤ ᱥᱟᱺᱜᱤᱧ ᱥᱟᱺᱜᱤᱧ ᱠᱷᱚᱱ ᱠᱚ ᱦᱮᱡ ᱞᱮᱱᱟ᱾ आप कहाँ से? हम लोग आए हैं माड़ो प्रखंड घाटो परेश से, तापिन मुरहा बस्ती से। अच्छा। हाँ जी। तो शिबू सोरेन को पूरा पसंद करते हैं आप लोग? जी, हम लोग पहचानते थे और हम लोग वैसा मीटिंग शीटिंग में, मतलब कि ऐसे क्या बोलते हैं, स्टेज वगैरह हम लोग मिले भी हैं पहले भी, जब वो कहीं की सभा में जाते थे ना, तो मिले हुए थे हम लोग। आप चाचा कहाँ से आए थे? रामगढ़ से। कहाँ से? रामगढ़। ओ, आप लोग भी पसंद करते थे उसको? अरे, हमारा घर का आदमी है, पसंद की बात क्यों कर रहे हैं यार? जितना झारखंडी में है ना, सब उनके बच्चे हैं। अच्छा, अच्छा। तो हम लोग के लिए माँ भी बोलिए या बाप भी बोलिए, हाँ, हम लोग के लिए वही है। अच्छा, माँ भी बाप भी ना? बाप भी, हाँ। ये गुरु जी हम लोग के लिए है। अच्छा। गुरु समान है। गुरु समान है। हाँ, बहुत अच्छे आदमी थे। अच्छा। कांड्रा से आए हैं, हाँ? सरायकेला विधानसभा से। जामताड़ा? नहीं, सरायकेला विधानसभा से। सरायकेला। तो बोलिए कुछ। आए हैं, शिबू बहुत बढ़िया आदमी है, बढ़िया काम किया, बहुत इसके साथ इसके हम लोग हैं। रात में आए थे हम लोग सरायकेला प्रखंड से। प्रखंड से। हाँ, हाँ। कांड्रा, कुराडी गांव से। और हमारे देश लिए इतने संघर्ष करके हमारे झारखंड दिलाए थे। हमें जितना भी उनका ये करे, लेकिन कम ही हो जाएगा। इसीलिए हमें आज गुरु जी का आवास और उनका जो ये स्थल को देखने के लिए हमें आशाएं थी। और हम आशा करेंगे हर झारखंड के नागरिक में यही सोच होना चाहिए झारखंड के प्रति, जो कि गुरु जी हमारे लिए आज़ाद दिलाए थे झारखंड राज्य को। Thank you भैया। ᱟᱨ ᱱᱚᱛᱮ ᱵᱚᱱ ᱧᱮᱞᱮᱫ ᱠᱚᱣᱟ, ᱚᱠᱚᱭ ᱚᱠᱚᱭ ᱠᱟᱱᱟ ᱠᱚ? ᱠᱟ ᱪᱟᱪᱤ? ᱚ, ᱠᱟᱠᱤ, ᱚᱠᱟ ᱠᱷᱚᱱ ᱟᱯᱮ ᱫᱚ? ᱱᱚᱰᱮ ᱚᱲᱟᱜ ᱫᱚ ᱱᱚᱰᱮ ᱜᱮ? ᱦᱮᱸ᱾ ᱛᱚ, ᱜᱩᱨᱩᱡᱤ ᱫᱚ ᱯᱩᱨᱟᱹ ᱟᱯᱮ ᱚᱲᱟᱜ ᱫᱚ ᱯᱩᱨᱟᱹ ᱯᱮ ᱜᱟᱛᱮ ᱵᱟᱲᱟᱜ ᱠᱟᱱ ᱛᱟᱦᱮᱸᱫ? ᱟᱯᱮ ᱥᱟᱹᱜᱟᱹᱭ ᱫᱚ ᱪᱮᱫ ᱞᱮᱠᱟ? ᱟᱵᱮᱱᱟᱜ ᱥᱟᱹᱜᱟᱹᱭ ᱫᱚ ᱪᱮᱫ ᱞᱮᱠᱟ, ᱜᱩᱨᱩᱡᱤ ᱥᱟᱶᱛᱮ? ᱵᱮᱥᱮ ᱞᱟᱜᱽᱞᱮ᱾ ᱟᱪᱪᱷᱟ, ᱠᱤᱨᱟᱝ ᱤᱨ ᱨᱤᱥᱛᱟ ᱦᱚᱞᱳ ᱜᱩᱨᱩᱡᱤ ᱠᱮ ᱥᱟᱛᱷ? ᱠᱤ ᱠᱟᱠᱤ ᱦᱚᱞᱮ ᱱᱟ ᱚᱠᱟᱨ ᱠᱤ? ᱠᱤ ᱠᱟᱦᱚ ᱦᱚᱞᱳ? ᱠᱭᱟ ᱠᱟᱦᱛᱟ ᱛᱷᱟ ᱣᱳ ᱜᱩᱨᱩᱡᱤ? नहीं उतना जाना। हिंदी बात करेगा तब ना जाने। ओ, हिंदी जानते हैं? ओ, आप किस में जानते हैं? कौन? खोरठा? खोरठा? हाँ, खोरठा हिंदी। अच्छा, अच्छा। तो गुरुजी, मतलब, क्या कहते थे आप लोग को? कि ना कहते थे? हाँ। अच्छा लगते हैं तो कि ना कहते थे? अच्छा, अच्छा। ना, ना, क्या कहते थे? काका नाम? काका, जेठा, माने कि ना। अच्छा, अच्छा। नाता। नाता के। दादी, जे नाता कहते हैं। अच्छा, अच्छा, चलिए। इधर। खाना, चलो खाना खा लो, ठीक ना? ᱟᱯᱮ ᱫᱚ ᱚᱠᱟ, ᱱᱚᱣᱟ ᱟᱹᱛᱩ ᱠᱷᱚᱡ ᱜᱮ? ᱱᱮᱢᱨᱟ ᱠᱷᱚᱡ ᱜᱮ? ᱦᱮᱸ? ᱨᱟᱣᱨᱚ, ᱛᱚ ᱨᱟᱣᱨᱚ ᱢᱟ ᱥᱩᱨ ᱨᱮᱜᱮ ᱢᱮᱱᱟᱜᱼᱟ᱾ ᱚ, ᱛᱚ ᱜᱩᱨᱩᱡᱤ ᱫᱚ ᱯᱩᱨᱟᱹ ᱱᱚᱣᱟ ᱠᱚᱨᱮ ᱫᱚ ᱫᱟᱬᱟ ᱵᱟᱲᱟᱭ ᱠᱟᱱ ᱛᱟᱦᱮᱱᱟ? ᱦᱮᱸ᱾ ᱟᱨ ᱟᱯᱮ ᱡᱩᱲᱤ ᱛᱟᱦᱮᱸ ᱠᱟᱱᱟ ᱥᱮ ᱟᱢ ᱠᱷᱚᱱ ᱫᱚ ᱞᱟᱹᱴᱩ ᱜᱮ? ᱞᱟᱹᱴᱩ ᱜᱮ ᱛᱟᱦᱮᱸ ᱠᱟᱱᱟ᱾ ᱟᱨ ᱪᱮᱫ ᱠᱚᱭ ᱢᱮᱱ ᱵᱟᱲᱟ ᱟᱯᱮ ᱠᱟᱱ ᱛᱟᱦᱮᱸᱫ? ᱟᱞᱮ ᱫᱚ ᱚᱲᱟᱜ ᱨᱮᱜᱮ ᱞᱮ ᱛᱟᱦᱮᱸ ᱞᱮᱱᱟ, ᱦᱟᱱᱟ ᱱᱚᱣᱟ ᱞᱮ ᱠᱟᱹᱢᱤᱭᱮᱫ ᱛᱟᱦᱮᱱᱟ, ᱵᱟᱞᱮ ᱵᱟᱲᱟᱭᱟ᱾ ᱟᱪᱪᱷᱟ, ᱟᱪᱪᱷᱟ, ᱧᱮᱞ ᱫᱚ ᱯᱩᱨᱟᱹ ᱯᱮ ᱧᱮᱞ ᱞᱮᱫᱮᱭᱟ? ᱟᱫᱷᱟ ᱠᱚᱫᱚ ᱞᱮ ᱧᱮᱞ ᱠᱮᱫᱮᱭᱟ, ᱟᱫᱷᱟ ᱠᱚᱫᱚ ᱵᱟᱝ᱾ ᱟᱪᱪᱷᱟ, ᱟᱪᱪᱷᱟ᱾ ᱠᱚᱫᱚ ᱠᱟᱹᱢᱤᱭᱮᱫᱟ ᱠᱚ ᱥᱮ ᱦᱟᱱᱛᱮ ᱱᱟᱛᱮ ᱚᱲᱟᱜ ᱫᱩᱣᱟᱹᱨ ᱨᱮ᱾ ᱟᱪᱪᱷᱟ, ᱟᱪᱪᱷᱟ᱾ ᱚᱱᱟ ᱞᱟᱹᱜᱤᱫ᱾ ᱟᱪᱪᱷᱟ᱾ देखते हैं नहीं हम लोग, इसलिए आए हैं देखने के लिए वहाँ से। ᱚ, ᱵᱟᱵᱟ ᱨᱟᱢᱫᱮᱣ ᱠᱟᱱᱟ ᱠᱭᱟ? हाँ, बाबा राम को देखने। ᱟᱪᱪᱷᱟ, ᱟᱪᱪᱷᱟ᱾ ᱟᱞᱮ ᱫᱚ ᱱᱚᱜᱼᱚᱭ ᱫᱤᱥᱚᱢ ᱜᱩᱨᱩ ᱥᱤᱵᱩ ᱥᱚᱨᱮᱱ, ᱡᱟᱦᱟᱸᱭ ᱟᱵᱚ ᱫᱤᱥᱚᱢ ᱨᱮᱱ ᱥᱟᱶᱛᱟ ᱥᱩᱥᱟᱹᱨᱤᱭᱟᱹ, ᱫᱤᱥᱚᱢ ᱜᱩᱨᱩ ᱥᱤᱵᱩ ᱥᱚᱨᱮᱱ ᱦᱩᱞᱜᱟᱹᱨᱤᱭᱟᱹ ᱛᱟᱦᱮᱸ ᱠᱟᱱ ᱛᱟᱵᱚᱱᱟ, ᱡᱟᱦᱟᱸᱭ ᱟᱵᱚ ᱱᱩᱠᱩ ᱪᱷᱟᱹᱛᱤᱠ ᱡᱟᱹᱛᱤ ᱨᱚᱰᱚᱡ ᱠᱚᱪᱞᱚᱱ ᱠᱷᱚᱱ ᱵᱟᱧᱪᱟᱣ ᱞᱟᱹᱜᱤᱫ ᱟᱭᱟᱜ ᱡᱤᱵᱚᱱ ᱵᱷᱳᱨᱮ ᱯᱟᱨᱚᱢ ᱠᱟᱫᱟ᱾ ᱟᱨ ᱱᱤᱛ ᱦᱟᱹᱵᱤᱡ ᱦᱚᱸ ᱟᱵᱚ ᱥᱟᱥᱚᱱ ᱨᱮᱜᱮ ᱢᱮᱱᱟᱜ ᱵᱚᱱᱟ, ᱡᱮ ᱡᱟᱦᱟᱸᱭ ᱟᱵᱚ ᱥᱚᱛᱛᱟ ᱨᱮ ᱵᱟᱠᱚ ᱫᱩᱲᱩᱵ ᱛᱷᱤᱨ ᱦᱚᱪᱚ ᱵᱚᱱᱟ, ᱵᱚᱦᱩ ᱢᱚᱛ ᱨᱮ ᱵᱟᱠᱚ ᱦᱮᱡ ᱦᱚᱪᱚ ᱵᱚᱱ ᱠᱟᱱᱟ᱾ ᱚᱱᱠᱟ ᱠᱟᱛᱮ ᱨᱮᱦᱚᱸ ᱛᱤᱦᱤᱧ ᱟᱵᱚ ᱜᱩᱨᱩᱡᱤ ᱟᱵᱚ ᱩᱯᱠᱟᱹᱨ ᱞᱟᱹᱜᱤᱫ, ᱟᱵᱚᱣᱟᱜ ᱥᱚᱢᱟᱡᱽ, ᱟᱵᱚᱣᱟᱜ ᱡᱷᱟᱲᱠᱷᱚᱸᱰ, ᱟᱵᱚᱣᱟᱜ ᱨᱟᱡᱽ ᱵᱟᱧᱪᱟᱣ ᱫᱚᱦᱚᱭ ᱞᱟᱹᱜᱤᱫ ᱡᱤᱭᱚᱱᱮ ᱪᱟᱵᱟ ᱠᱮᱫ ᱛᱟᱭᱟ᱾ ᱚᱱᱟ ᱛᱮᱜᱮ ᱚᱱᱟ ᱠᱟᱛᱷᱟᱧ ᱞᱟᱹᱭᱟ ᱡᱮ ᱟᱵᱚᱨᱮᱱ ᱦᱚᱸ ᱛᱤᱦᱤᱧ ᱡᱟᱦᱟᱸ ᱛᱤᱱᱟᱹᱜ ᱜᱮ ᱱᱚᱡᱩᱣᱟᱱ ᱚᱞᱚᱜ ᱯᱟᱲᱦᱟᱜ ᱠᱚᱲᱟ ᱠᱚ ᱢᱮᱱᱟᱜ ᱵᱚᱱ, ᱟᱵᱚ ᱦᱚᱸ ᱱᱚᱣᱟ ᱥᱚᱢᱟᱡᱽ ᱵᱟᱧᱪᱟᱣ ᱞᱟᱹᱜᱤᱫ, ᱟᱵᱚᱣᱟᱜ ᱫᱷᱚᱨᱚᱢ ᱵᱟᱧᱪᱟᱣ ᱞᱟᱹᱜᱤᱫ, ᱟᱵᱚᱣᱟᱜ ᱚᱞ ᱪᱤᱠᱤ ᱵᱟᱧᱪᱟᱣ ᱞᱟᱹᱜᱤᱫ, ᱟᱵᱚᱣᱟᱜ ᱡᱚᱛᱚ ᱠᱚ ᱠᱩᱨᱩᱢᱩᱴᱩ ᱠᱟᱛᱮ ᱠᱟᱹᱢᱤ ᱛᱟᱵᱚᱱ ᱯᱮ᱾ ᱟᱨ ᱜᱩᱨᱩᱡᱤ ᱞᱮᱠᱟᱜᱮ ᱟᱵᱚ ᱦᱚᱸ ᱵᱚᱱ ᱥᱚᱢᱟᱡᱽ ᱞᱟᱹᱜᱤᱫ ᱡᱤᱣᱤ ᱵᱚᱱ ᱫᱟᱱ ᱦᱚᱴᱚ ᱠᱟᱜᱼᱟ᱾ ᱟᱨ ᱧᱩᱛᱩᱢ ᱫᱚ ᱟᱢᱟᱜ? ᱤᱧᱟᱹᱜ ᱧᱩᱛᱩᱢ ᱫᱚ ᱪᱷᱳᱴᱩᱞᱟᱞ ᱢᱩᱨᱢᱩ᱾ ᱟᱹᱛᱩ ᱫᱚ? ᱟᱹᱛᱩ ᱫᱚ ᱵᱟᱜᱽᱫᱩᱰᱤ, ᱜᱳᱵᱤᱱᱫᱯᱩᱨ ᱛᱷᱟᱱᱟ᱾ ᱫᱷᱟᱱᱵᱟᱫᱽ᱾ ᱫᱷᱟᱱᱵᱟᱫᱽ᱾